लूट करके नहीं ले जाए, इसलिए इन लोगों को ड्यूटी में लगाया गया है। ᱟᱨ ᱡᱩᱫᱤ ᱦᱚᱲ ᱠᱚ ᱢᱮᱱᱟᱜ ᱠᱚᱣᱟ, ᱵᱟᱹᱱᱩᱜ ᱠᱚᱣᱟ ᱦᱚᱲ ᱠᱚᱫᱚ᱾ क्या आप लोग आदिवासी हैं, दीदी? आदिवासी ᱠᱟᱱ ᱜᱮ᱾ समझ में नहीं आ रहा है। आप हिंदी तो समझते हैं। ᱛᱤᱱᱟᱹᱜ ᱫᱩᱠ ᱨᱮᱭᱟᱜ ᱠᱟᱛᱷᱟ ᱠᱟᱱᱟ᱾ ᱢᱮᱱᱠᱷᱟᱱ ᱞᱟᱦᱟ ᱵᱚᱠᱛᱟ ᱠᱚ ᱞᱟᱹᱭ ᱠᱮᱫ ᱞᱮᱠᱟ, ᱛᱮᱦᱮᱧᱟᱜ ᱱᱚᱣᱟ ᱟᱵᱚᱣᱟᱜ ᱫᱟᱢᱤᱱ ᱪᱷᱮᱛᱨᱚ ᱨᱮ, ᱭᱟᱱᱤ ᱢᱮᱛᱟᱜ ᱢᱮ ᱯᱚᱪᱷᱤᱢᱤ ᱚᱱᱩᱥᱩᱪᱤᱛ ᱪᱷᱮᱛᱨᱚ ᱨᱮ ᱠᱮᱱᱫᱨᱚ ᱥᱚᱨᱠᱟᱨ ᱭᱟ ᱨᱟᱡᱽ ᱥᱚᱨᱠᱟᱨ ᱨᱟᱜ 1 ᱤᱧᱪ ᱦᱚᱸ ᱡᱚᱢᱤᱱ ᱢᱮᱱᱟᱜᱼᱟ᱾ ᱢᱮᱱᱠᱷᱟᱱ ᱟᱹᱰᱤ ᱫᱩᱠ ᱟᱱᱟᱜ ᱠᱟᱛᱷᱟ ᱠᱟᱱᱟ, ᱛᱮᱦᱮᱧ ᱩᱱᱤᱭᱟᱜ ᱡᱚᱢᱤᱱ ᱵᱟᱹᱱᱩᱜ ᱛᱟᱭ ᱛᱟᱦᱮᱸ ᱨᱮᱦᱚᱸ ᱡᱚᱢᱤᱱ ᱨᱮᱱ ᱢᱟᱹᱞᱤᱠ ᱮ ᱞᱟᱹᱭᱟᱹᱜ ᱠᱟᱱᱟ ᱟᱨ ᱱᱚᱰᱮ ᱠᱷᱟᱫᱟᱱ ᱞᱟ ᱞᱟᱹᱜᱤᱫ ᱮ ᱟᱫᱮᱥ ᱟᱠᱚ ᱠᱟᱱᱟ᱾ ᱛᱤᱱᱟᱹᱜ ᱫᱩᱠ ᱨᱮᱭᱟᱜ ᱠᱟᱛᱷᱟ ᱠᱟᱱᱟ᱾ ᱚᱱᱟ ᱤᱭᱟᱹᱛᱮ ᱱᱮᱦᱚᱨᱚᱜᱼᱟ ᱱᱚᱰᱮ ᱯᱟᱦᱟᱲᱯᱩᱨ ᱨᱮᱱ ᱟᱹᱫᱤᱵᱟᱹᱥᱤ ᱵᱚᱭᱦᱟ ᱠᱚ ᱥᱮ ᱡᱟᱨᱣᱟ ᱟᱠᱟᱱ ᱥᱩᱨ ᱥᱟᱺᱜᱤᱧ ᱠᱷᱚᱱ ᱡᱚᱛᱚ ᱠᱚᱴᱷᱮᱱ ᱱᱮᱦᱚᱨ ᱢᱮᱱᱟᱜᱼᱟ, ᱪᱮᱫᱟᱜ ᱮᱱᱛᱮ ᱟᱵᱚ ᱫᱚ ᱚᱛ ᱦᱟᱥᱟ ᱥᱟᱶ ᱡᱚᱲᱟᱣ ᱢᱮᱱᱟᱜ ᱵᱚᱱᱟ᱾ ᱦᱟᱥᱟ ᱵᱮᱜᱚᱨ ᱟᱵᱚᱣᱟᱜ ᱡᱤᱣᱮᱫ ᱫᱚ ᱮᱠᱟᱞ ᱛᱮᱜᱮ ᱵᱟᱝ ᱵᱚᱱ ᱛᱟᱦᱮᱸ ᱫᱟᱲᱮᱭᱟᱜᱼᱟ᱾ ᱟᱨ ᱱᱚᱣᱟ ᱡᱚᱢᱤᱱ ᱵᱚᱫᱚᱞ ᱛᱮ ᱯᱚᱭᱥᱟ ᱵᱚᱱ ᱦᱟᱛᱟᱣ ᱠᱷᱟᱡ, ᱱᱚᱣᱟ ᱫᱚ ᱛᱤ ᱨᱮᱭᱟᱜ ᱢᱟᱹᱭᱞᱟᱹ ᱠᱟᱱᱟ, ᱛᱷᱚᱲᱟ ᱫᱤᱱ ᱜᱮ ᱛᱟᱦᱮᱱᱚᱜᱼᱟ᱾ ᱟᱨ ᱟᱵᱚᱣᱟᱜ ᱚᱛ ᱦᱟᱥᱟ ᱫᱚ ᱯᱤᱲᱦᱤ ᱫᱚᱨ ᱯᱤᱲᱦᱤ, ᱛᱤᱱᱟᱹᱜ ᱯᱤᱲᱦᱤ ᱦᱟᱹᱵᱤᱡ ᱪᱚ ᱟᱵᱚᱨᱮᱱ ᱦᱚᱯᱚᱱ ᱠᱚᱠᱚ ᱱᱚᱣᱟ ᱚᱛ ᱦᱟᱥᱟ ᱨᱮᱠᱚ ᱠᱟᱹᱢᱤ ᱠᱷᱟᱴᱟᱣ ᱠᱟᱛᱮ ᱠᱚ ᱟᱹᱥᱩᱞᱚᱜ ᱛᱟᱵᱚᱱᱟ᱾ ᱟᱢ ᱨᱮᱱ ᱟᱹᱜᱤᱞ ᱦᱟᱯᱲᱟᱢ ᱠᱩᱞ ᱛᱟᱹᱨᱩᱵ ᱞᱟᱜᱟ ᱠᱟᱛᱮ ᱥᱟᱝ ᱵᱮᱨᱮᱞ ᱡᱚᱢ ᱠᱟᱛᱮ ᱦᱟᱥᱟᱭ ᱵᱮᱱᱟᱣ ᱠᱟᱫᱟ᱾ ᱟᱨ ᱵᱮᱵᱩᱡᱷᱟᱹᱣ ᱦᱮᱡ ᱠᱟᱛᱮ ᱞᱟᱭᱟ᱾ ᱚᱠᱟᱨᱮᱢ ᱟᱹᱥᱩᱞᱚᱜᱼᱟ, ᱚᱠᱟᱛᱮᱢ ᱪᱟᱞᱟᱜᱼᱟ, ᱟᱨ ᱪᱮᱫ ᱮᱢ ᱡᱚᱢᱟ? ᱢᱮᱱᱠᱷᱟᱱ 1 ᱤᱧᱪᱤ ᱥᱚᱨᱠᱟᱨᱟᱜ ᱡᱟᱢᱤᱱ ᱵᱟᱹᱱᱩᱜᱼᱟ, 1 ᱤᱧᱪᱤ᱾ ᱟᱭᱢᱟ ᱞᱮᱠᱟ ᱥᱩᱯᱨᱤᱢ ᱠᱳᱨᱴ ᱨᱮ ᱡᱟᱡᱽᱢᱮᱱᱴ ᱦᱩᱭ ᱠᱟᱱᱟ ᱛᱮᱦᱮᱧ ᱦᱟᱹᱵᱤᱡ ᱛᱮ᱾ पूरा राज ᱨᱮ 1 इंची सरकार का अभी तक जमीन नहीं है ᱟᱨ ᱵᱟᱹᱱᱩᱜᱼᱟ᱾ ᱟᱵᱚᱨᱮᱱ ᱵᱷᱟᱜᱚᱞᱯᱩᱨ ᱨᱮᱱ ᱛᱤᱞᱚᱠᱯᱩᱨ ᱟᱛᱳ ᱨᱮᱱ ᱛᱤᱞᱠᱟᱹ ᱢᱟᱹᱡᱷᱤ ᱛᱟᱞᱮ ᱫᱟᱨᱮ ᱪᱚᱴ ᱠᱷᱚᱱ ᱪᱮᱫ ᱪᱤᱠᱟᱹ ᱞᱮᱫᱟ ᱦᱳ? ᱪᱮᱫ ᱪᱤᱠᱟᱹ ᱞᱮᱫᱟ ᱦᱳ? ᱟᱜ ᱥᱟᱨ ᱛᱟᱞᱮ ᱨᱟᱡᱽᱫᱷᱟᱱᱤ ᱪᱚᱴ ᱠᱷᱚᱱ ᱤᱝᱨᱮᱡᱽ ᱯᱟᱞᱴᱚᱱ ᱮ ᱛᱩᱧ ᱥᱚᱦᱚᱨ ᱠᱮᱫᱮᱭᱟ᱾ ᱥᱮᱸᱫᱽᱨᱟᱭ ᱫᱮᱭᱟ ᱠᱚ, ᱠᱚᱭᱚᱜ ᱵᱟᱲᱟᱭᱮᱫᱟ, ᱵᱟᱝ ᱠᱚ ᱧᱟᱢ ᱞᱮᱫᱮᱭᱟ᱾ ᱥᱮ ᱵᱟᱝ? ᱢᱮᱱᱠᱷᱟᱱ ᱮᱴᱟᱜ ᱦᱚᱲ ᱠᱚ ᱞᱟᱹᱭ ᱠᱮᱫᱟ, ᱦᱟᱹᱞᱟᱹᱲ ᱮ ᱫᱮᱡ ᱠᱟᱫᱮᱭᱟ᱾ ᱩᱱᱤ ᱠᱚ ᱯᱷᱮᱨ ᱦᱚᱪᱚ ᱠᱮᱫᱮᱭᱟ, ᱥᱟᱫᱚᱢ ᱛᱮᱠᱚ ᱦᱚᱴᱜᱚᱨ ᱠᱮᱫᱮᱭᱟ ᱟᱨ ᱠᱚ ᱢᱮᱛᱟᱭ ᱠᱟᱱᱟ, "ᱛᱤᱞᱠᱟᱹ ᱢᱟᱹᱡᱷᱤ, ᱠᱷᱟᱡᱽᱱᱟᱢ ᱡᱚᱢᱟᱭᱟ ᱥᱮ ᱵᱟᱝᱟ?" ᱚᱱᱠᱟ ᱠᱚ ᱠᱩᱞᱤ ᱠᱮᱫᱮᱭᱟ᱾ ᱢᱮᱱᱠᱷᱟᱱ ᱢᱮᱱ ᱠᱮᱫᱟ, "ᱱᱚᱣᱟ ᱦᱟᱥᱟ ᱨᱮᱱ ᱢᱟᱹᱞᱤᱠ ᱤᱧ ᱠᱟᱹᱱᱟᱹᱧ, ᱟᱢ ᱚᱠᱚᱭ ᱚᱠᱚᱭ ᱠᱟᱱᱟ?" ᱟᱨ ᱦᱚᱸᱠᱚ ᱦᱚᱴᱜᱚᱨ ᱠᱮᱫᱮᱭᱟ ᱴᱟᱺᱰᱤ ᱛᱮ᱾ ᱚᱱᱟ ᱴᱟᱺᱰᱤ ᱠᱚ ᱦᱚᱴᱜᱚᱨ ᱦᱚᱪᱚ ᱠᱟᱛᱮ ᱟᱨ ᱠᱚ ᱠᱩᱞᱤᱭᱮᱫᱮ ᱠᱟᱱᱟ, "ᱮ ᱛᱤᱞᱠᱟᱹ ᱢᱟᱹᱡᱷᱤ, ᱦᱩᱫᱤᱥ ᱠᱟᱛᱮ ᱪᱤᱱᱛᱟᱹ ᱠᱟᱛᱮ ᱢᱟ ᱨᱚᱲ ᱢᱮ᱾" ᱢᱮᱱᱠᱷᱟᱱ ᱛᱤᱞᱠᱟᱹ ᱢᱟᱹᱡᱷᱤ, ᱛᱤᱞᱟᱹᱠᱯᱩᱨ ᱟᱛᱳ ᱨᱮ ᱛᱤᱞᱠᱟᱹ ᱢᱟᱹᱡᱷᱤ ᱵᱟᱹᱵᱩ ᱵᱟᱭ ᱟᱸᱜᱚᱪ ᱞᱮᱫᱟ᱾ ᱟᱨ ᱵᱟᱝ ᱟᱸᱜᱚᱪ ᱠᱷᱟᱹᱛᱤᱨ ᱛᱤᱦᱤᱧ ᱥᱟᱱᱛᱟᱞ ᱯᱟᱨᱜᱟᱱᱟ SPT act ᱠᱟᱹᱱᱩᱱ ᱵᱮᱱᱟᱣ᱾ ᱵᱟᱝ ᱫᱚ ᱠᱳᱢᱯᱟᱱᱤᱭᱟᱜ ᱠᱟᱛᱷᱟ ᱪᱟᱞᱟᱜᱼᱟ, ᱵᱟᱝ ᱫᱚ ᱤᱧᱟᱹᱜ, ᱩᱱᱤᱧ ᱮᱢ ᱫᱟᱲᱮᱭᱟᱭᱟ᱾ ᱠᱳᱭ ᱚᱫᱷᱤᱠᱟᱨ, ᱠᱳᱭ ᱥᱩᱵᱤᱫᱷᱟ ᱪᱮᱫ ᱦᱚᱸ ᱵᱟᱹᱱᱩᱜᱼᱟ᱾ ᱱᱚᱛᱮ ᱧᱮᱞᱮᱫ ᱠᱚᱣᱟ ᱫᱟᱱ ᱯᱚᱛᱨᱚ, ᱫᱟᱱ ᱯᱚᱛᱨᱚ, ᱫᱟᱱ ᱯᱚᱛᱨᱚ᱾ ᱟᱭᱢᱟ ᱵᱚᱱ ᱮᱢ ᱟᱠᱟᱫ ᱠᱚᱣᱟ᱾ ᱟᱵᱚ ᱟᱛᱳ ᱨᱮ, ᱟᱵᱚᱣᱟᱜ ᱨᱟᱡᱽ, ᱟᱵᱚᱣᱟᱜ ᱨᱟᱡᱽ᱾ ᱟᱵᱚ ᱟᱛᱳ ᱨᱮ, ᱟᱵᱚᱣᱟᱜ ᱨᱟᱡᱽ, ᱟᱵᱚᱣᱟᱜ ᱨᱟᱡᱽ᱾ ᱜᱨᱟᱢ ᱥᱚᱵᱷᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱜᱨᱟᱢ ᱥᱚᱵᱷᱟ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱨ ᱱᱚᱝᱠᱟ ᱞᱮᱠᱟᱛᱮ ᱱᱚᱣᱟ ᱵᱟᱹᱭᱥᱤ ᱨᱮᱫᱚ ᱟᱹᱰᱤ ᱫᱩᱸᱜᱩᱫ ᱫᱩᱸᱜᱩᱫ ᱦᱚᱲ ᱠᱚ ᱡᱟᱨᱣᱟ ᱞᱮᱱᱟ᱾ ᱟᱨ ᱱᱩᱠᱩ ᱫᱩᱸᱜᱩᱫ ᱫᱩᱸᱜᱩᱫ ᱦᱚᱲ ᱡᱟᱨᱣᱟ ᱠᱟᱛᱮ ᱱᱚᱣᱟ ᱵᱟᱹᱭᱥᱤ ᱫᱚ ᱠᱚ ᱜᱟᱞᱢᱟᱨᱟᱣ ᱞᱮᱫᱟ ᱟᱨ ᱠᱚ ᱫᱩᱲᱩᱵ ᱞᱮᱱᱟ᱾ ᱛᱚᱵᱮ ᱠᱷᱟᱱ ᱱᱚᱣᱟ ᱵᱟᱹᱭᱥᱤ ᱨᱮ ᱱᱚᱝᱠᱟ ᱜᱮ ᱜᱟᱞᱢᱟᱨᱟᱣ ᱞᱮᱫᱟ ᱠᱚ, ᱥᱟᱞᱦᱟ ᱜᱚᱴᱟ ᱞᱮᱫᱟ ᱠᱚ᱾ ᱛᱚᱵᱮ ᱠᱷᱟᱱ ᱥᱟᱱᱟᱢ ᱫᱤᱥᱚᱢ ᱯᱮᱲᱟ ᱠᱚ, ᱱᱤᱭᱟᱹᱧ ᱵᱟᱲᱟᱭ ᱦᱚᱪᱚ ᱯᱮᱭᱟ ᱡᱮ ᱱᱚᱣᱟ ᱵᱟᱹᱭᱥᱤ ᱫᱚ, ᱱᱚᱣᱟ ᱫᱩᱯᱩᱲᱩᱵ ᱫᱚ, ᱱᱚᱣᱟ ᱫᱚ ᱥᱟᱱᱛᱷᱟᱞ ᱯᱟᱨᱜᱟᱱᱟ ᱨᱮᱭᱟᱜ ᱜᱚᱰᱰᱟ ᱡᱤᱞᱟ ᱨᱮ ᱚᱠᱟ ᱵᱳᱣᱟᱨᱤᱡᱳᱨ ᱯᱨᱚᱠᱷᱚᱸᱰ ᱨᱮ ᱯᱟᱲᱟᱜ ᱠᱟᱱ ᱯᱟᱦᱟᱲᱯᱩᱨ ᱟᱛᱳ ᱨᱮ ᱱᱚᱣᱟ ᱜᱟᱞᱢᱟᱨᱟᱣ ᱥᱮ ᱱᱚᱣᱟ ᱫᱩᱯᱩᱲᱩᱵ ᱫᱚ ᱦᱩᱭᱩᱜ ᱠᱟᱱᱟ᱾ ᱟᱨ ᱛᱚᱵᱮ ᱠᱷᱟᱱ ᱱᱚᱣᱟ ᱯᱟᱦᱟᱲᱯᱩᱨ ᱟᱛᱳ ᱨᱮ, ᱚᱠᱟ ᱫᱚ ᱮᱥᱤᱭᱟᱞ ᱠᱳᱢᱯᱟᱱᱤ ᱦᱚᱛᱮᱛᱮ ᱚᱠᱟ ᱫᱚ ᱠᱚᱭᱞᱟ ᱞᱟ ᱨᱮᱭᱟᱜ ᱠᱟᱹᱢᱤ ᱦᱚᱨᱟ ᱪᱟᱞᱟᱜ ᱠᱟᱱ, ᱱᱚᱣᱟ ᱫᱚ ᱚᱠᱟ ᱱᱚᱣᱟ ᱵᱟᱹᱭᱥᱤ ᱨᱮᱠᱚ ᱢᱮᱱ ᱚᱪᱚᱭᱮᱫ ᱠᱟᱱ ᱢᱟᱹᱡᱷᱤ ᱠᱚ, ᱚᱠᱟ ᱫᱚ ᱱᱚᱣᱟ ᱮᱥᱤᱭᱟᱞ ᱠᱳᱢᱯᱟᱱᱤ ᱫᱚ ᱵᱤᱱᱟᱹ ᱢᱟᱹᱡᱷᱤ ᱠᱚᱣᱟᱜ ᱥᱟᱞᱦᱟᱛᱮ, ᱵᱤᱱᱟᱹ ᱵᱩᱡᱷᱟᱹᱣ ᱞᱮᱠᱟᱛᱮ ᱡᱟᱵᱽᱨᱟᱱ ᱱᱚᱰᱮᱭ ᱞᱟᱭᱮᱫ ᱠᱟᱱᱟ᱾ ᱟᱨ ᱚᱱᱟ ᱤᱭᱟᱹᱛᱮ ᱱᱩᱠᱩ ᱢᱟᱹᱡᱷᱤ ᱵᱟᱹᱭᱥᱤ ᱠᱚ ᱫᱚᱦᱚ ᱟᱠᱟᱫᱟ, ᱡᱮᱢᱚᱱ ᱱᱩᱠᱩ ᱠᱚ ᱨᱚᱠᱟᱣ ᱠᱚ᱾ ᱛᱚᱵᱮ ᱠᱷᱟᱱ ᱥᱟᱱᱟᱢ ᱢᱟᱹᱡᱷᱤ ᱵᱟᱹᱭᱥᱤ ᱨᱮᱱ ᱦᱚᱲ ᱥᱟᱞᱦᱟ ᱜᱚᱴᱟ ᱠᱟᱛᱮ ᱠᱟᱛᱷᱟ ᱠᱚ ᱩᱨᱤᱡ ᱠᱮᱫᱟ, ᱵᱟᱝᱢᱟ ᱱᱚᱣᱟ ᱚᱠᱟ ᱮᱥᱤᱭᱟᱞ ᱠᱳᱢᱯᱟᱱᱤ ᱫᱣᱟᱨᱟ ᱱᱚᱣᱟ ᱠᱚᱭᱞᱟ ᱞᱟ ᱦᱚᱨᱟ ᱠᱟᱹᱢᱤ ᱦᱚᱨᱟ ᱪᱟᱞᱟᱜ ᱠᱟᱱ, ᱱᱚᱣᱟ ᱫᱚ ᱵᱟᱵᱚᱱ ᱞᱟ ᱚᱪᱚ ᱟᱠᱚᱣᱟ, ᱱᱚᱣᱟ ᱫᱚᱵᱚᱱ ᱨᱚᱠᱟᱣ ᱠᱚᱣᱟ᱾ ᱛᱚᱵᱮ ᱠᱷᱟᱱ ᱱᱚᱝᱠᱟ ᱞᱮᱠᱟᱛᱮ ᱡᱚᱛᱚ ᱦᱚᱲ ᱠᱟᱛᱷᱟ ᱠᱚ ᱥᱟᱞᱦᱟ ᱜᱚᱴᱟ ᱜᱩᱞᱟᱹᱰ ᱢᱤᱫ ᱠᱮᱫᱟ ᱟᱨ ᱚᱱᱟ ᱡᱟᱭᱜᱟ ᱨᱮ ᱚᱠᱟ ᱫᱚ ᱠᱚᱭᱞᱟ ᱠᱚ ᱞᱟᱭᱮᱫ ᱠᱟᱱ, ᱚᱠᱟ ᱦᱟᱥᱟ ᱡᱟᱭᱜᱟ ᱨᱮ ᱠᱚᱭᱞᱟ ᱠᱚ ᱞᱟᱣᱮᱫ ᱠᱟᱱ, ᱚᱱᱟ ᱡᱟᱭᱜᱟ ᱨᱮ ᱩᱱᱠᱩ ᱢᱟᱱᱟ ᱠᱚᱣᱟ ᱢᱮᱱᱛᱮ ᱚᱸᱰᱮ ᱚᱱᱟ ᱡᱟᱭᱜᱟ ᱨᱮ ᱪᱟᱞᱟᱜ ᱞᱟᱹᱜᱤᱫ ᱠᱚ ᱠᱩᱨᱩᱢᱩᱴᱩ ᱠᱮᱫᱟ᱾ ᱮᱱᱛᱮ ᱠᱷᱟᱱ ᱦᱟᱱᱠᱩ ᱛᱚᱨᱟ ᱢᱟ ᱧᱮᱞ ᱠᱚᱢ ᱥᱮ, ᱱᱩᱠᱩ ᱡᱟᱨᱣᱟ ᱟᱠᱟᱱ ᱦᱚᱲ ᱫᱚ ᱛᱤᱨᱮ ᱟᱨᱟᱜ ᱡᱷᱟᱹᱱᱰᱤ ᱥᱟᱵ ᱠᱟᱛᱮ, ᱜᱚᱜ ᱠᱟᱛᱮ, ᱡᱮᱢᱚᱱ ᱥᱩᱱᱩᱢ ᱢᱩᱡ ᱞᱮᱠᱟ ᱦᱟᱱᱠᱩ ᱛᱚᱨᱟ ᱠᱚ ᱛᱤᱨᱭᱟᱹᱣ ᱪᱟᱞᱟᱜ ᱠᱟᱱᱟ᱾ ᱚᱠᱚᱭ ᱫᱚ ᱜᱚᱜᱚ ᱦᱚᱲ, ᱚᱠᱚᱭ ᱫᱚ ᱵᱟᱵᱟ ᱦᱚᱲ, ᱚᱠᱚᱭ ᱫᱚ ᱜᱤᱫᱽᱨᱟᱹ, ᱥᱟᱱᱟᱢ ᱜᱮ ᱢᱤᱫ ᱡᱩᱢᱤᱫ ᱠᱟᱛᱮ ᱦᱟᱱᱠᱩ ᱛᱚᱨᱟ ᱠᱚ ᱢᱚᱦᱰᱟᱭᱮᱱᱟ᱾ ᱟᱠᱚᱣᱟᱜ ᱢᱚᱱᱮ ᱨᱮ ᱢᱤᱫ ᱜᱮ ᱩᱭᱦᱟᱹᱨ ᱛᱟᱠᱚ, ᱪᱮᱠᱟ ᱞᱮᱠᱟᱛᱮ ᱟᱠᱚᱣᱟᱜ ᱡᱟᱜᱟ ᱡᱩᱢᱤ ᱠᱚ ᱵᱟᱧᱪᱟᱣᱟ ᱢᱮᱱᱛᱮ᱾ ᱟᱫᱚ ᱦᱟᱱᱠᱩ ᱛᱚᱨᱟ ᱠᱚ ᱢᱚᱦᱰᱟᱣ ᱟᱠᱟᱱ ᱚᱱᱟ ᱚᱠᱟ ᱥᱮᱫ ᱨᱮ ᱚᱱᱟ ᱠᱚᱭᱞᱟ ᱠᱚ ᱞᱟᱭᱮᱫ ᱠᱟᱱ ᱥᱮ ᱦᱟᱥᱟ ᱡᱟᱜᱟ ᱡᱩᱢᱤ ᱠᱚ ᱞᱟ ᱯᱟᱹᱴᱩᱵ ᱮᱫ ᱠᱟᱱ, ᱚᱱᱛᱮ ᱜᱮᱠᱚ ᱢᱚᱦᱰᱟ ᱪᱟᱞᱟᱣ ᱤᱫᱤᱭᱮᱱᱟ᱾ ᱪᱮᱫᱟᱜ ᱮᱱᱛᱮᱫ ᱱᱚᱣᱟ ᱵᱟᱹᱭᱥᱤ ᱨᱮᱫᱚ ᱠᱳᱢᱯᱟᱱᱤ ᱨᱮᱱ ᱢᱟᱹᱞᱤᱠ ᱟᱨ DC ᱥᱟᱦᱮᱵᱽ ᱦᱚᱸᱠᱚ ᱱᱮᱣᱛᱟ ᱞᱮᱫ ᱠᱤᱱᱟᱹ, ᱢᱮᱱᱠᱷᱟᱱ ᱱᱚᱣᱟ ᱵᱟᱹᱭᱥᱤ ᱨᱮ ᱵᱟᱝᱠᱤᱱ ᱥᱮᱴᱮᱨ ᱞᱮᱱ ᱞᱮᱠᱟᱛᱮ ᱩᱱᱠᱩ ᱥᱟᱦᱮᱵᱽ ᱥᱟᱶᱜᱮ ᱜᱟᱞᱢᱟᱨᱟᱣ ᱵᱟᱝ ᱦᱩᱭ ᱞᱮᱱ ᱞᱮᱠᱟᱛᱮ ᱱᱩᱠᱩ ᱫᱚ ᱥᱤᱫᱷᱟᱹ ᱱᱚᱣᱟ ᱠᱚᱭᱞᱟ ᱠᱷᱟᱫᱟᱱ ᱨᱮᱜᱮ ᱠᱚ ᱦᱮᱡ ᱮᱱᱟ᱾ ᱟᱨ ᱱᱚᱰᱮ ᱱᱚᱣᱟ ᱠᱚᱭᱞᱟ ᱠᱷᱟᱫᱟᱱ ᱨᱮᱜᱮ ᱥᱮ ᱱᱚᱰᱮ ᱚᱠᱟ ᱚᱛ ᱦᱟᱥᱟ ᱠᱚ ᱞᱟᱭᱮᱫ ᱠᱟᱱ, ᱱᱚᱰᱮ ᱜᱮ ᱪᱚᱴᱠᱟᱭᱟ ᱢᱮᱱᱛᱮ ᱠᱚ ᱠᱩᱨᱩᱢᱩᱴᱩ ᱠᱮᱫᱟ᱾ ᱟᱨ ᱱᱚᱝᱠᱟ ᱞᱮᱠᱟᱛᱮ ᱱᱩᱠᱩ ᱫᱩᱸᱜᱩᱫ ᱫᱩᱸᱜᱩᱫ ᱦᱚᱲ ᱫᱚ ᱠᱚ ᱦᱮᱡ ᱡᱟᱨᱣᱟᱭᱮᱱᱟ ᱱᱚᱣᱟ ᱠᱚᱭᱞᱟ ᱞᱟᱭᱮᱫ ᱠᱟᱱ ᱠᱚ ᱚᱱᱛᱮ ᱜᱮ᱾ ᱢᱮᱱᱠᱷᱟᱱ ᱚᱱᱟ ᱡᱟᱭᱜᱟ ᱨᱮ ᱚᱠᱟ ᱠᱚ ᱧᱮᱞ ᱠᱮᱫᱟ ᱡᱮ ᱵᱟᱝᱢᱟ ᱱᱚᱣᱟ ᱡᱟᱭᱜᱟ ᱨᱮᱫᱚ ᱯᱩᱞᱤᱥ ᱦᱚᱸ ᱛᱟᱭᱱᱟᱛ ᱢᱮᱱᱟᱜ ᱠᱚᱣᱟ, ᱟᱹᱰᱤ ᱩᱛᱟᱹᱨ ᱱᱩᱠᱩ ᱯᱩᱞᱤᱥ ᱦᱚᱸᱠᱚ ᱡᱟᱨᱣᱟ ᱟᱠᱟᱱᱟ᱾ ᱮᱱᱛᱮ ᱨᱮᱦᱚᱸ ᱱᱩᱠᱩ ᱦᱚᱲ ᱩᱱᱠᱩ ᱯᱩᱞᱤᱥ ᱴᱷᱮᱱ ᱵᱚᱛᱚᱨ ᱵᱟᱝᱠᱚ ᱫᱚᱦᱚ ᱞᱮᱫᱟ ᱟᱨ ᱚᱱᱟ ᱠᱟᱫᱷᱟᱱ ᱟᱲᱮ ᱥᱮᱫ ᱜᱮᱠᱚ ᱢᱚᱦᱰᱟ ᱪᱟᱞᱟᱣ ᱤᱫᱤᱭᱮᱱᱟ᱾ ᱟᱨ ᱚᱸᱰᱮ ᱚᱱᱟ ᱪᱚᱱᱰᱠᱟ ᱠᱚ ᱵᱤᱫ ᱠᱮᱫᱟ ᱟᱨ ᱵᱤᱫ ᱠᱟᱛᱮ ᱱᱩᱠᱩ ᱦᱚᱲ ᱫᱚ ᱩᱱᱠᱩ ᱚᱠᱟ ᱫᱚ ᱚᱸᱰᱮ ᱯᱩᱞᱤᱥ ᱠᱚ ᱛᱟᱦᱮᱸ ᱠᱟᱱ, ᱩᱱᱠᱩ ᱜᱮ ᱱᱚᱣᱟ ᱠᱟᱛᱷᱟ ᱠᱚ ᱪᱮᱛᱟᱣᱱᱤ ᱠᱚ ᱮᱢ ᱦᱚᱴᱚᱣᱟᱜ ᱠᱚᱣᱟ ᱡᱮ ᱛᱮᱦᱮᱧ ᱠᱷᱚᱱ ᱟᱯᱮ ᱨᱮᱱ ᱚᱠᱚᱭ ᱥᱟᱦᱮᱵᱽ ᱠᱟᱱᱟᱭ, ᱚᱠᱚᱭ ᱦᱩᱠᱩᱢ ᱛᱮᱯᱮ ᱱᱚᱰᱮ ᱯᱮ ᱦᱮᱡ ᱟᱠᱟᱱᱟ, ᱩᱱᱤ ᱱᱤᱭᱟᱹ ᱢᱮᱛᱟᱣᱟᱭ ᱯᱮ ᱡᱮ ᱛᱮᱦᱮᱧ ᱠᱷᱚᱱ ᱫᱚ ᱱᱚᱣᱟ ᱦᱟᱥᱟ ᱡᱟᱭᱜᱟ ᱫᱚ ᱵᱟᱝ ᱞᱟᱜᱼᱟ᱾ ᱟᱨ ᱚᱱᱠᱟ ᱩᱱᱤ ᱢᱮᱱ ᱦᱚᱴᱚ ᱠᱟᱛᱮ ᱩᱱᱠᱩ ᱫᱚ ᱚᱸᱰᱮ ᱠᱚ ᱪᱷᱩᱴᱠᱟ ᱦᱚᱴᱚ ᱟᱫᱟ᱾ ठीक है, जो दखल जमीन हमारा है। हमारा है।